ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ ᱛᱟᱦᱮᱱ ᱠᱟᱱᱟ᱾ ᱛᱮᱦᱮᱧ ᱡᱟᱛᱨᱟ ᱧᱮᱧᱮᱞᱤᱭᱟᱹ ᱥᱟᱱᱟᱢ ᱨᱩᱥᱤᱠᱟ ᱠᱚᱴᱷᱮᱱ ᱜᱮ ᱠᱚᱢ ᱵᱮᱥᱤ ᱟᱸᱡᱚᱢᱚᱜᱼᱟ ᱠᱩᱠᱟᱹᱭ ᱟᱹᱛᱩ ᱨᱮᱱᱟᱜ ᱠᱟᱛᱷᱟ᱾ ᱟᱫᱚ ᱥᱟᱹᱨᱤᱜᱮ ᱠᱩᱠᱟᱹᱭ ᱢᱮᱱ ᱞᱮᱠᱷᱟᱱ ᱜᱮ ᱥᱮᱸᱜᱮᱞ ᱚᱯᱮᱨᱟ, ᱥᱮᱸᱜᱮᱞ ᱚᱯᱮᱨᱟ ᱢᱮᱱ ᱞᱮᱠᱷᱟᱱ ᱜᱮ ᱵᱟᱥᱩᱫᱮᱵ ᱥᱚᱨᱮᱱ, ᱟᱨ ᱵᱟᱥᱩᱫᱮᱵ ᱥᱚᱨᱮᱱ ᱢᱮᱱ ᱞᱮᱠᱷᱟᱱ ᱜᱮ ᱞᱟᱲ ᱥᱟᱠᱚᱢ ᱫᱷᱩᱲᱤ ᱥᱤᱸᱫᱩᱨ᱾ ᱛᱚ ᱛᱮᱦᱮᱧ ᱩᱱᱤ ᱜᱩᱱᱢᱟᱱ ᱚᱱᱚᱞᱤᱭᱟᱹ ᱵᱟᱥᱩᱫᱮᱵ ᱥᱚᱨᱮᱱ ᱛᱮᱦᱮᱧ ᱪᱮᱫ ᱪᱮᱫ ᱠᱟᱛᱷᱟ ᱠᱚᱭ ᱨᱚᱲ ᱮᱫᱟ, ᱛᱮᱦᱮᱧ ᱠᱩᱠᱞᱤ ᱨᱚᱯᱚᱲ ᱨᱮᱠᱤᱱ ᱛᱟᱦᱮᱱ ᱠᱟᱱᱟ ᱟᱵᱚ ᱥᱤᱞᱫᱟᱹ ᱫᱤᱥᱚᱢ ᱜᱩᱨᱩ ᱵᱟᱵᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱛᱚ ᱛᱮᱦᱮᱧ ᱫᱮᱞᱟ ᱵᱚ ᱟᱸᱡᱚᱢ ᱞᱮᱜᱮ ᱚᱱᱟ ᱟᱹᱠᱤᱱ ᱛᱟᱞᱟᱨᱮ ᱠᱩᱠᱞᱤ ᱨᱚᱯᱚᱲ ᱨᱮᱱᱟᱜ ᱢᱤᱫ ᱵᱟᱨ ᱪᱤᱛᱟᱹᱨ ᱠᱚ᱾ ᱦᱮᱸ ᱢᱟ, ᱥᱟᱱᱟᱢ ᱠᱚ ᱡᱚᱦᱟᱨ᱾ ᱛᱮᱦᱮᱧ ᱫᱚ 29 ᱡᱩᱱ 2024᱾ ᱟᱫᱚ ᱵᱟᱝ ᱵᱟᱝ ᱛᱮ ᱛᱮᱦᱮᱧ ᱦᱚᱸ ᱢᱤᱫᱴᱟᱝ ᱵᱷᱟᱸᱰᱟᱱ ᱵᱤᱱᱛᱤ ᱥᱟᱵ ᱦᱩᱭᱱᱟ᱾ ᱱᱚᱣᱟ ᱫᱚ ᱦᱩᱭᱩᱜ ᱠᱟᱱᱟ ᱱᱚᱛᱮ ᱠᱮᱥᱤᱭᱟᱲᱤ ᱟᱨ ᱱᱚᱛᱮ ᱵᱮᱞᱫᱟ, ᱚᱱᱟ ᱦᱚᱨ ᱨᱮ ᱡᱟᱦᱟᱸ ᱠᱩᱠᱟᱹᱭ᱾ ᱟᱫᱚ ᱠᱩᱠᱟᱹᱭ ᱢᱮᱱ ᱞᱮᱠᱷᱟᱱ ᱜᱮ ᱥᱮᱸᱜᱮᱞ ᱚᱯᱮᱨᱟ, ᱟᱨ ᱥᱮᱸᱜᱮᱞ ᱚᱯᱮᱨᱟ ᱢᱮᱱ ᱞᱮᱠᱷᱟᱱ ᱜᱮ ᱵᱟᱥᱩᱫᱮᱵ ᱥᱚᱨᱮᱱ, ᱟᱨ ᱵᱟᱥᱩᱫᱮᱵ ᱥᱚᱨᱮᱱ ᱢᱮᱱ ᱞᱮᱠᱷᱟᱱ ᱜᱮ ᱞᱟᱲ ᱥᱟᱠᱚᱢ ᱫᱷᱩᱲᱤ ᱥᱤᱸᱫᱩᱨ᱾ ᱟᱫᱚ ᱚᱱᱟ ᱨᱟᱹᱥᱠᱟᱹ ᱛᱮ ᱛᱮᱦᱮᱧ ᱱᱚᱰᱮ ᱥᱮᱴᱮᱨ ᱦᱩᱭᱱᱟ᱾ ᱟᱫᱚ ᱛᱮᱦᱮᱧ ᱱᱚᱰᱮ ᱥᱮᱴᱮᱨ ᱠᱟᱛᱮ ᱛᱚᱞᱟᱥ ᱦᱩᱭᱱᱟ ᱡᱮ ᱚᱱᱚᱞᱤᱭᱟᱹ ᱜᱚᱢᱠᱮ ᱥᱟᱞᱟᱜ ᱠᱟᱹᱡ ᱧᱟᱯᱟᱢ ᱦᱩᱭᱩᱜᱼᱟ᱾ ᱟᱫᱚ ᱱᱩᱭ ᱯᱮ ᱧᱮᱞᱮ ᱠᱟᱱ ᱛᱟᱵᱚᱱᱟ, ᱱᱩᱭ ᱜᱮ ᱵᱟᱥᱩᱫᱮᱵ ᱥᱚᱨᱮᱱ᱾ ᱢᱟ ᱜᱚᱢᱠᱮ ᱡᱚᱦᱟᱨ᱾ ᱡᱚᱦᱟᱨ ᱜᱮ᱾ ᱟᱫᱚ ᱱᱚᱜᱼᱚᱭ ᱦᱟᱸᱜ ᱛᱮᱦᱮᱧ ᱟᱞᱮ ᱫᱚ ᱵᱷᱟᱸᱰᱟᱱ ᱵᱤᱱᱛᱤ ᱠᱟᱛᱮ ᱱᱚᱰᱮ ᱞᱮ ᱥᱮᱴᱮᱨ ᱟᱠᱟᱱᱟ᱾ ᱟᱫᱚ ᱛᱟᱦᱞᱮ ᱡᱟᱦᱟᱸ ᱵᱷᱟᱸᱰᱟᱱ ᱚᱲᱟᱜ ᱦᱩᱭᱩᱜ ᱠᱟᱱᱟ, ᱱᱚᱣᱟ ᱫᱚ ᱟᱯᱮ ᱨᱮᱱ ᱚᱝᱥᱚ ᱵᱚᱝᱥᱚ ᱜᱮ ᱥᱮ ᱩᱱᱠᱩ ᱫᱚ ᱮᱴᱟᱜ? ᱱᱚᱣᱟ ᱥᱚᱨᱮᱱ ᱫᱚ ᱥᱚᱨᱮᱱ ᱜᱮ, ᱛᱚᱵᱮ ᱵᱤᱨᱟᱹᱫᱟᱹᱞᱤ ᱫᱚ ᱱᱟᱦᱟᱜ ᱵᱟᱝ ᱠᱟᱱᱟ, ᱠᱟᱹᱴᱤᱡ ᱡᱩᱫᱟᱹ ᱧᱚᱜ ᱜᱮᱭᱟᱞᱮ᱾ ᱟᱪᱪᱷᱟ, ᱟᱪᱪᱷᱟ᱾ ᱟᱹᱛᱩ ᱵᱚᱝᱥᱚ ᱫᱚ ᱵᱟᱝ ᱠᱟᱱᱟ ᱯᱮ? ᱦᱮᱸ, ᱵᱟᱝ᱾ ᱛᱟᱦᱞᱮ ᱱᱚᱣᱟ ᱟᱹᱛᱩ ᱨᱮᱫᱚ ᱛᱤᱱᱟᱹᱜ ᱜᱟᱱ ᱜᱷᱟᱨᱚᱸᱡᱽ ᱢᱮᱱᱟᱜ ᱯᱮᱭᱟ? ᱢᱟᱱᱮ ᱛᱤᱱ ᱢᱟᱨᱟᱝ ᱟᱹᱛᱩ ᱠᱟᱱ ᱛᱟᱯᱮᱭᱟ? ᱦᱮᱸ, 50 ᱚᱲᱟᱜ ᱠᱟᱱᱟ᱾ 50, ᱛᱟᱦᱞᱮ ᱟᱹᱰᱤ ᱢᱟᱨᱟᱝ ᱟᱹᱛᱩ ᱠᱟᱱᱟ᱾ ᱟᱪᱪᱷᱟ, ᱟᱪᱪᱷᱟ᱾ ᱟᱫᱚ ᱱᱚᱣᱟ ᱫᱚ ᱚᱠᱟ ᱡᱮᱞᱟ ᱯᱟᱲᱟᱜ ᱠᱟᱱᱟ? ᱯᱚᱥᱪᱤᱢ ᱢᱮᱫᱽᱱᱤᱯᱩᱨ ᱜᱮ ᱥᱮ ᱡᱷᱟᱲᱜᱨᱟᱢ? ᱵᱟᱝᱟ, ᱯᱚᱥᱪᱤᱢ ᱢᱮᱫᱽᱱᱤᱯᱩᱨ᱾ ᱱᱚᱣᱟ ᱫᱚ ᱯᱚᱥᱪᱤᱢ ᱢᱮᱫᱽᱱᱤᱯᱩᱨ᱾ ᱦᱳᱭ, ᱟᱫᱚ ᱛᱟᱦᱞᱮ ᱟᱢᱟᱜ ᱢᱟ ᱞᱟᱹᱭ ᱢᱮ, ᱡᱤᱣᱤ ᱡᱟᱹᱛᱤ ᱪᱮᱫ ᱞᱮᱠᱟ ᱢᱮᱱᱟᱜᱼᱟ? ᱟᱫᱚ ᱠᱟᱹᱢᱤ ᱱᱟᱞᱟ ᱠᱚ ᱡᱟᱦᱟᱸ ᱪᱟᱞᱟᱣ ᱵᱟᱲᱟ ᱦᱩᱭ ᱞᱮᱱᱟ, ᱚᱱᱟ ᱠᱷᱚᱱᱟᱜ ᱢᱟ ᱡᱤᱨᱟᱹᱣ ᱠᱟᱱᱟᱞᱤᱧ᱾ ᱟᱫᱚ ᱡᱤᱨᱟᱹᱣ ᱵᱟᱲᱟ ᱠᱟᱛᱮ ᱱᱤᱛᱚᱜ ᱫᱚ ᱚᱲᱟᱜ ᱨᱮᱜᱮ ᱢᱮᱱᱟᱜ ᱞᱤᱧᱟ᱾ ᱟᱪᱪᱷᱟ, ᱟᱪᱪᱷᱟ᱾ ᱟᱫᱚ ᱵᱩᱜᱤ ᱵᱟᱲᱟ ᱜᱮ ᱢᱚᱴᱟᱢᱩᱴᱤ, ᱢᱟᱱᱮ ᱩᱢᱮᱨ ᱚᱠᱛᱚ ᱞᱮᱠᱟᱛᱮ ᱪᱮᱫ ᱞᱮᱠᱟ ᱛᱟᱦᱮᱱ ᱠᱟᱛᱷᱟ, ᱦᱮᱸ, ᱚᱱᱠᱟ ᱜᱮ ᱦᱟᱸᱜ ᱢᱮᱱᱟᱜ ᱞᱤᱧᱟ᱾ ᱦᱮᱸ, ᱛᱤᱱᱟᱹᱜ ᱩᱢᱮᱨ ᱦᱩᱭᱱᱟ? ᱦᱮᱸ, ᱦᱩᱭᱮᱱ ᱛᱟᱹᱞᱤᱧᱟ 65 ᱪᱮᱛᱟᱱ ᱨᱮ᱾ ᱟᱪᱪᱷᱟ, ᱟᱪᱪᱷᱟ, ᱟᱪᱪᱷᱟ᱾ ᱟᱹᱰᱤ ᱢᱚᱡᱽ ᱜᱮ ᱧᱮᱞᱚᱜ ᱠᱟᱱᱟ᱾ ᱛᱟᱦᱞᱮ ᱟᱯᱟᱥᱩᱞᱚᱜ ᱞᱮᱠᱟ ᱪᱮᱫ ᱠᱟᱹᱢᱤ ᱨᱮ ᱡᱚᱯᱲᱟᱣ ᱞᱮᱱᱟ? ᱟᱯᱟᱥᱩᱞᱚᱜ ᱞᱮᱠᱟ ᱫᱚ ᱟᱹᱞᱤᱧ ᱫᱚᱞᱤᱧ ᱪᱟᱹᱠᱨᱤ ᱞᱮᱫ ᱛᱟᱦᱮᱸᱫ ᱦᱚᱞᱫᱤᱭᱟ ᱰᱚᱜᱽ ᱠᱚᱢᱯᱞᱮᱠᱥ ᱨᱮ᱾ ᱰᱚᱜᱽ ᱠᱚᱢᱯᱞᱮᱠᱥ᱾ ᱟᱪᱪᱷᱟ, ᱟᱪᱪᱷᱟ᱾ ᱟᱫᱚ ᱚᱸᱰᱮ ᱠᱷᱚᱱ ᱫᱚ ᱛᱤᱥ ᱡᱤᱨᱟᱹᱣ ᱦᱩᱭ ᱠᱟᱱᱟ? ᱚᱸᱰᱮ ᱠᱷᱚᱱ ᱫᱚ 2016 ᱨᱮ ᱡᱤᱨᱟᱹᱣ ᱦᱩᱭ ᱠᱟᱱᱟ᱾ 16 ᱨᱮ᱾ ᱟᱫᱚ ᱚᱱᱛᱮ 4 ᱥᱮᱨᱢᱟ, ᱚᱱᱛᱮ 4 ᱥᱮᱨᱢᱟ, ᱯᱨᱟᱭ 7-8 ᱥᱮᱨᱢᱟ ᱜᱟᱱ ᱫᱚ᱾ ᱦᱳᱭ, ᱟᱫᱚ ᱟᱢᱟᱜ ᱧᱩᱛᱩᱢ ᱫᱚ ᱟᱸᱡᱚᱢ ᱦᱩᱭ ᱠᱟᱱᱟ ᱟᱨ ᱟᱢ ᱦᱚᱸ ᱧᱮᱞ ᱦᱩᱭ ᱠᱟᱱᱟ, ᱟᱫᱚ ᱦᱟᱸᱜ ᱩᱱ ᱫᱚ ᱢᱟ ᱥᱴᱮᱡ ᱨᱮ ᱧᱮᱞ ᱦᱩᱭ ᱠᱟᱱᱟ, ᱟᱨ ᱚᱱᱟ ᱟᱹᱰᱤ ᱞᱟᱦᱟ ᱨᱮᱱᱟᱜ ᱠᱟᱛᱷᱟ᱾ ᱟᱞᱮ ᱡᱟᱦᱟᱸ ᱥᱩᱨ ᱨᱮ ᱡᱟᱦᱟᱸ ᱤᱭᱟᱹ ᱠᱚ ᱛᱮᱭᱟᱨ ᱞᱮᱫᱟ, ᱵᱷᱟᱲᱟᱨᱩ ᱠᱚ, ᱚᱱᱟ ᱫᱚ ᱮᱠᱫᱚᱢ ᱟᱞᱮ ᱥᱩᱨ ᱠᱟᱱ ᱜᱮᱭᱟ᱾ ᱦᱮᱸ᱾ ᱵᱷᱟᱲᱟᱨᱩ ᱦᱚᱭᱛᱳ ᱵᱟᱢ ᱫᱤᱥᱟᱹᱭᱟ ᱥᱮᱢ ᱫᱤᱥᱟᱹᱭᱟ ᱱᱟᱦᱟᱜ᱾ ᱦᱮᱸ, ᱩᱭᱦᱟᱹᱨ᱾ ᱦᱳᱭ, ᱚᱱᱟ ᱥᱩᱨ ᱨᱮᱜᱮ ᱟᱞᱮ ᱵᱷᱟᱲᱟᱨᱩ ᱠᱷᱚᱱ 4 ᱠᱤᱞᱳᱢᱤᱴᱟᱨ ᱫᱚᱠᱠᱷᱤᱱ ᱥᱮᱫ ᱟᱞᱮ ᱚᱲᱟᱜ ᱫᱚ᱾ ᱦᱮᱸ᱾ ᱯᱟᱹᱨᱩᱞᱤᱭᱟᱹ ᱟᱞᱮ ᱫᱚ᱾ ᱟᱫᱚ ᱟᱢ ᱥᱟᱞᱟᱜ ᱧᱟᱯᱟᱢ ᱞᱟᱹᱜᱤᱫ ᱛᱮᱜᱮ ᱱᱚᱣᱟ ᱯᱨᱳᱜᱨᱟᱢ ᱦᱚᱸ ᱥᱟᱵ ᱦᱩᱭᱱᱟ, ᱟᱹᱰᱤ ᱠᱩᱥᱤ ᱨᱟᱹᱥᱠᱟᱹ ᱛᱮᱞᱮ ᱦᱮᱡ ᱮᱱᱟ, ᱡᱟᱠ ᱞᱮ ᱧᱟᱢ ᱠᱮᱫ ᱢᱮᱭᱟ, ᱟᱹᱰᱤ ᱠᱩᱥᱤ ᱟᱹᱰᱤ ᱨᱟᱹᱥᱠᱟᱹ᱾ ᱛᱟᱦᱞᱮ ᱱᱚᱜᱼᱚᱭ ᱡᱮ ᱚᱯᱮᱨᱟᱢ ᱪᱟᱞᱟᱣ ᱞᱮᱱᱟᱢ, ᱛᱤᱱ ᱥᱮᱨᱢᱟ ᱜᱟᱱ ᱨᱟᱱᱤᱝ ᱛᱟᱦᱮᱸ ᱠᱟᱱᱟ? ᱚᱯᱮᱨᱟ ᱞᱮᱠᱟ ᱛᱮᱫᱚ ᱯᱩᱭᱞᱩ ᱛᱮᱫᱚ ᱠᱞᱟᱵᱽ ᱞᱮᱠᱟ ᱜᱮ ᱛᱟᱦᱮᱸ ᱠᱟᱱᱟ᱾ ᱟᱪᱪᱷᱟ᱾ ᱚᱯᱮᱨᱟ ᱞᱮᱠᱟ ᱛᱮᱫᱚ 15-16 ᱵᱚᱪᱷᱚᱨ ᱜᱟᱱ ᱨᱟᱱᱤᱝ ᱛᱟᱦᱮᱸ ᱠᱟᱱᱟ᱾ ᱢᱟᱱᱮ ᱩᱱᱫᱚ ᱟᱢᱟᱜ ᱨᱟᱱᱤᱝ ᱪᱟᱹᱠᱨᱤ ᱪᱟᱞᱟᱜ ᱠᱟᱱ ᱜᱮᱭᱟ? ᱦᱮᱸ, ᱦᱮᱸ, ᱨᱟᱱᱤᱝ ᱪᱟᱹᱠᱨᱤ᱾ ᱟᱪᱪᱷᱟ, ᱱᱚᱛᱮ ᱪᱟᱹᱠᱨᱤ ᱟᱨ ᱱᱚᱛᱮ ᱱᱩᱱ ᱢᱟᱨᱟᱝ ᱤᱭᱟᱹ, ᱢᱟᱱᱮ ᱚᱯᱮᱨᱟ, ᱟᱫᱚ ᱩᱱᱫᱚ ᱵᱳᱫᱷᱚᱭ ᱱᱚᱣᱟ ᱵᱮᱝᱜᱚᱞ ᱨᱮᱫᱚ ᱤᱧᱟᱹᱜ ᱡᱟ ᱫᱤᱥᱟᱹ ᱛᱮ ᱱᱚᱛᱮ ᱠᱷᱮᱨᱣᱟᱞ ᱥᱚᱨᱮᱱ ᱟᱨ ᱟᱢ ᱵᱟᱥᱩᱫᱮᱵ ᱥᱚᱨᱮᱱ, ᱟᱨ ᱚᱱᱛᱮ ᱡᱷᱟᱲᱠᱷᱚᱸᱰ ᱫᱚ ᱵᱟᱝ ᱛᱟᱦᱮᱸ ᱠᱟᱱ, ᱵᱤᱦᱟᱨ, ᱚᱸᱰᱮ ᱫᱚ ᱵᱷᱚᱜᱽᱞᱟ ᱥᱚᱨᱮᱱ ᱟᱨ ᱤᱥᱥᱚᱨ ᱥᱚᱨᱮᱱ, ᱱᱩᱠᱩᱣᱟᱜ ᱧᱩᱛᱩᱢ ᱜᱮ ᱟᱸᱡᱚᱢ ᱵᱟᱲᱟᱭ ᱛᱟᱦᱮᱸᱫ ᱞᱮ᱾ ᱢᱟᱱᱮ ᱥᱚᱨᱮᱱ ᱦᱚᱲ ᱪᱷᱟᱲᱟ ᱚᱱᱚᱞᱤᱭᱟᱹ ᱫᱚ ᱵᱟᱠᱚ ᱛᱟᱦᱮᱸ ᱠᱟᱱᱟ᱾ ᱟᱫᱚ ᱛᱟᱦᱞᱮ ᱱᱚᱜᱼᱚᱭ ᱡᱮ ᱟᱢ ᱚᱸᱰᱮᱢ ᱪᱟᱹᱠᱨᱤ ᱠᱟᱱᱟ ᱟᱨ ᱱᱚᱣᱟ ᱚᱯᱮᱨᱟᱢ ᱪᱟᱞᱟᱣ ᱮᱫᱟ, ᱱᱚᱣᱟ ᱞᱟᱹᱜᱤᱫ ᱛᱮ ᱪᱮᱫ ᱞᱮᱠᱟ, ᱢᱟᱱᱮ ᱪᱮᱫ ᱞᱮᱠᱟ ᱦᱟᱨᱠᱮᱛ ᱥᱮ ᱯᱚᱨᱤᱥᱨᱚᱢ ᱥᱮ ᱡᱷᱟᱢᱮᱞᱟ ᱵᱟᱝ ᱦᱩᱭ ᱠᱟᱱᱟ, ᱢᱟᱱᱮ ᱚᱱᱠᱟ ᱜᱮ ᱜᱚᱲᱚ ᱦᱚᱲ ᱠᱚ ᱛᱟᱦᱮᱸ ᱠᱟᱱᱟ, ᱪᱮᱫ ᱞᱮᱠᱟᱢ ᱵᱩᱡᱷᱟᱹᱣᱮᱫ ᱛᱟᱦᱮᱸᱫ? ᱵᱟᱝᱟ, ᱪᱟᱹᱠᱨᱤ ᱟᱨ ᱱᱚᱛᱮ ᱡᱟᱛᱨᱟ, ᱢᱟᱱᱮ ᱟᱹᱰᱤ ᱟᱱᱟᱴ ᱨᱮᱜᱮᱞᱤᱧ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱵᱟᱠᱚ ᱞᱟᱹᱭᱟ, ᱢᱤᱫ ᱵᱟᱨᱭᱟ ᱡᱟᱸᱜᱟ ᱨᱮ ᱡᱚᱠᱷᱚᱱ ᱜᱮ ᱡᱟᱸᱜᱟᱢ ᱜᱤᱰᱤᱭᱮᱫᱼᱟ ᱵᱟᱨᱭᱟ ᱞᱟᱹᱣᱠᱟᱹ ᱨᱮ, ᱢᱤᱫᱴᱟᱝ ᱡᱟᱦᱟᱸ ᱥᱮᱫ ᱮᱢ ᱞᱟᱦᱟ ᱞᱮᱠᱷᱟᱱ ᱟᱨ ᱵᱟᱭ ᱧᱚᱜ ᱞᱮᱠᱷᱟᱱ ᱟᱨ ᱢᱤᱫ ᱥᱮᱫ ᱫᱚᱵᱚ ᱨᱟᱣᱟᱞᱚᱜ ᱜᱮᱭᱟ᱾ ᱟᱪᱪᱷᱟ᱾ ᱚᱱᱮ ᱚᱱᱠᱟ ᱡᱟᱛᱨᱟ ᱥᱮᱫ ᱜᱮ ᱡᱚᱠᱷᱚᱱᱤᱧ ᱡᱷᱩᱸᱠ ᱞᱮᱱᱟ ᱡᱟᱹᱥᱛᱤ ᱧᱚᱜ, ᱟᱫᱚ ᱪᱟᱹᱠᱨᱤ ᱨᱤᱧ ᱰᱷᱤᱞᱟᱹᱣ ᱜᱚᱫ ᱞᱮᱫ ᱞᱮᱠᱟᱜᱮ᱾ ᱟᱪᱪᱷᱟ, ᱟᱪᱪᱷᱟ᱾ ᱟᱫᱚ ᱪᱟᱹᱠᱨᱤ ᱫᱚ ᱡᱚᱠᱷᱚᱱ ᱜᱤᱧ ᱰᱷᱤᱞᱟᱹᱣ ᱠᱮᱜᱼᱟ, ᱩᱱ ᱥᱚᱢᱚᱭ ᱵᱟᱲᱟᱭ ᱜᱮᱭᱟᱵᱤᱱ ᱛᱚ, ᱢᱟᱱᱮ ᱴᱷᱤᱠ ᱢᱚᱛᱚ ᱵᱟᱢ ᱠᱟᱹᱢᱤ ᱞᱮᱠᱷᱟᱱ ᱠᱤᱥᱟᱹᱬ ᱫᱚᱠᱚ ᱟᱹᱲᱤᱥ ᱵᱮᱡᱟᱨᱚᱜ ᱜᱮᱭᱟ ᱠᱚ᱾ ᱦᱮᱸ, ᱦᱮᱸ᱾ ᱟᱹᱲᱤᱥ ᱵᱮᱡᱟᱨ ᱞᱮᱱᱠᱷᱟᱱ ᱜᱮ ᱦᱟᱱᱟ ᱱᱟᱣᱟ ᱠᱚ ᱮᱠᱥᱮᱱ ᱠᱚ ᱦᱟᱛᱟᱣᱟ ᱠᱚ᱾ ᱮᱠᱥᱮᱱ ᱠᱚ ᱦᱟᱛᱟᱣ ᱞᱮᱜᱼᱟ ᱠᱚ᱾ ᱟᱪᱪᱷᱟ᱾ ᱮᱠᱥᱮᱱ ᱠᱚ ᱦᱟᱛᱟᱣ ᱞᱮᱜᱼᱟ, ᱠᱷᱩᱵ ᱤᱭᱟᱹ ᱠᱟᱛᱮᱫ, ᱦᱟᱭᱠᱳᱨᱴ ᱠᱟᱛᱮᱫ ᱚᱱᱟ ᱮᱠᱥᱮᱱ ᱠᱚ ᱠᱟᱴᱟᱣ ᱯᱟᱲᱟᱣ ᱠᱟᱛᱮᱫ ᱡᱟᱭᱦᱳᱠ ᱟᱫᱚ ᱡᱚᱛᱚᱣᱟᱜ ᱤᱧ ᱧᱟᱢ ᱨᱩᱣᱟᱹᱲ ᱞᱮᱜᱼᱟ᱾ ᱦᱮᱸ᱾ ᱛᱟᱦᱞᱮ ᱱᱚᱜᱼᱚᱭ ᱯᱮ ᱟᱸᱡᱚᱢᱮᱫ ᱛᱟᱵᱚᱱᱟ ᱟᱭᱟᱜ ᱢᱚᱪᱟ ᱠᱷᱚᱱ ᱡᱮ ᱥᱟᱶᱛᱟ ᱞᱟᱹᱜᱤᱫ ᱛᱮ, ᱟᱵᱚ ᱥᱚᱢᱟᱡᱽ ᱩᱛᱱᱟᱹᱣ ᱞᱟᱹᱜᱤᱫ ᱛᱮ, ᱜᱟᱭᱟᱱ ᱛᱟᱞᱟᱛᱮ ᱦᱚᱲ ᱥᱚᱪᱮᱛᱚᱱ ᱞᱟᱹᱜᱤᱫ ᱛᱮ ᱟᱭᱟᱜ ᱡᱟᱦᱟᱸ ᱞᱟᱡ ᱫᱟᱠᱟ ᱪᱟᱹᱠᱨᱤ, ᱚᱱᱟ ᱦᱚᱸ ᱚᱱᱟᱭ ᱰᱷᱤᱞᱟᱹᱣ ᱞᱮᱫ ᱛᱟᱦᱮᱸ ᱠᱟᱱᱟ᱾ ᱱᱩᱭ ᱚᱱᱚᱞᱤᱭᱟᱹ ᱢᱚᱪᱟ ᱠᱷᱚᱱ ᱛᱮᱦᱮᱧ ᱱᱚᱣᱟ ᱵᱚᱱ ᱟᱸᱡᱚᱢ ᱠᱮᱫᱟ᱾ ᱟᱫᱚ ᱛᱟᱦᱞᱮ ᱱᱤᱛᱚᱜ ᱟᱢᱨᱮᱱ ᱢᱟᱹᱭ ᱠᱚ ᱵᱟᱹᱵᱩ ᱫᱚ ᱛᱤᱱᱟᱹᱜ? ᱵᱟᱹᱵᱩ ᱢᱤᱫ ᱦᱚᱲ ᱟᱨ ᱢᱟᱹᱭ ᱢᱤᱫ ᱦᱚᱲ᱾ ᱛᱟᱦᱞᱮ ᱵᱟᱹᱵᱩ ᱫᱚ ᱪᱮᱫ ᱮ ᱪᱤᱠᱟᱹᱭᱮᱫᱟ? ᱵᱟᱹᱵᱩ ᱫᱚ ᱚᱲᱟᱜ ᱨᱮᱜᱮ᱾ ᱟᱪᱪᱷᱟ᱾ ᱵᱮᱠᱟᱨ᱾ ᱵᱟᱹᱵᱩ ᱦᱚᱸ ᱵᱮᱠᱟᱨ ᱜᱮ ᱟᱨ ᱢᱟᱹᱭ ᱦᱚᱸ ᱵᱮᱠᱟᱨ᱾ ᱟᱪᱪᱷᱟ, ᱟᱪᱪᱷᱟ᱾ ᱟᱫᱚ ᱛᱟᱦᱞᱮ ᱱᱤᱛᱚᱜ ᱫᱚ ᱚᱞ ᱵᱤᱞ ᱠᱟᱹᱢᱤ ᱫᱚ ᱪᱟᱞᱟᱜ ᱠᱟᱱ ᱜᱮᱭᱟ? ᱦᱮᱸ, ᱚᱞ ᱵᱤᱞ ᱫᱚ ᱢᱟᱡᱷᱮ ᱢᱟᱡᱷᱮ ᱪᱟᱞᱟᱜ ᱠᱟᱱ ᱜᱮᱭᱟ᱾ ᱟᱫᱚ ᱱᱟᱣᱟᱱᱟᱜ ᱠᱚᱫᱚ ᱩᱱᱟᱹᱜ ᱫᱚ ᱵᱟᱝᱞᱤᱧ ᱤᱭᱟᱹᱜ ᱠᱟᱱᱟ᱾ ᱢᱟᱨᱮ ᱡᱟᱦᱟᱸ ᱞᱤᱧ ᱚᱞ ᱞᱮᱜᱼᱟ, ᱦᱮᱸ᱾ ᱚᱱᱟ ᱠᱚ ᱥᱴᱮᱡ ᱟᱠᱟᱱᱟ᱾ ᱦᱮᱸ᱾ ᱚᱱᱟ ᱠᱚᱜᱮ ᱟᱫᱚ ᱚᱞ ᱠᱟᱛᱮ ᱪᱷᱟᱯᱟ ᱞᱟᱹᱜᱤᱫ ᱞᱤᱧ ᱡᱷᱟᱲᱜᱨᱟᱢ ᱨᱮᱜᱮ ᱱᱟᱜ ᱞᱤᱧ ᱪᱷᱟᱯᱟ ᱦᱚᱪᱚᱭᱮᱫᱟ᱾ ᱟᱪᱪᱷᱟ, ᱟᱪᱪᱷᱟ, ᱟᱪᱪᱷᱟ᱾ ᱟᱫᱚ ᱪᱟᱞᱟᱣᱮᱱ ᱥᱮᱨᱢᱟ ᱫᱚ ᱱᱟᱜ ᱵᱟᱨᱭᱟ ᱩᱰᱩᱠ ᱟᱠᱟᱱᱟ, ᱞᱟᱞ ᱥᱟᱠᱚᱢ ᱫᱷᱩᱲᱤ ᱥᱤᱸᱫᱩᱨ ᱟᱨ ᱞᱚᱠᱰᱟᱣᱩᱱ᱾ ᱟᱨ ᱱᱮᱥ ᱫᱚ ᱚᱱᱟ ᱵᱟᱨᱭᱟ ᱩᱰᱩᱠ ᱠᱟᱛᱮ ᱱᱮᱥ ᱟᱨᱚ ᱵᱟᱨᱭᱟᱧ ᱪᱷᱟᱯᱟᱭᱮᱫᱼᱟ᱾ ᱢᱤᱫᱴᱮᱱ ᱫᱚ ᱰᱟᱦᱟᱨ ᱪᱟᱸᱜᱟᱭᱮᱱᱟ ᱰᱮᱵᱟᱴᱤ ᱠᱷᱚᱱ ᱠᱚᱢᱯᱞᱤᱴ ᱟᱠᱟᱱᱟ, ᱟᱨ ᱢᱤᱫᱴᱮᱱ ᱫᱚ ᱪᱟᱞᱟᱜ ᱠᱟᱱᱟ, ᱴᱟᱠᱟ ᱨᱮᱱᱟᱜ ᱫᱟᱨᱮ ᱵᱩᱴᱟᱹ ᱨᱮ ᱫᱩᱞᱟᱹᱲ ᱨᱟᱜ ᱡᱚᱝ ᱠᱟᱱ᱾ ᱟᱪᱪᱷᱟ, ᱟᱪᱪᱷᱟ, ᱴᱟᱠᱟ ᱨᱮᱱᱟᱜ ᱫᱟᱨᱮ ᱵᱩᱴᱟᱹ ᱨᱮ᱾ ᱦᱮᱸ᱾ ᱟᱪᱪᱷᱟ, ᱛᱤᱱᱟᱹᱜ ᱜᱟᱱ ᱜᱟᱭᱟᱱ ᱯᱩᱛᱷᱤᱢ ᱚᱞ ᱟᱠᱟᱫᱟ? ᱦᱮᱸ, ᱜᱩᱴ ᱨᱮᱫᱚ ᱯᱨᱟᱭ 35-36 ᱞᱮᱠᱟ ᱦᱩᱭᱩᱜᱼᱟ᱾ 35-36, ᱟᱪᱪᱷᱟ, ᱟᱪᱪᱷᱟ᱾ ᱟᱹᱰᱤ ᱱᱟᱯᱟᱭ, ᱟᱹᱰᱤ ᱱᱟᱯᱟᱭ᱾ ᱟᱫᱚ ᱤᱧ ᱡᱟᱦᱟᱸ ᱞᱮᱠᱟᱧ ᱟᱢᱟᱜ, ᱢᱟᱱᱮ, ᱟᱢᱤᱡ ᱤᱭᱟᱹᱧ ᱛᱟᱦᱮᱸ ᱠᱟᱱᱟ, ᱤᱧ ᱫᱚ ᱟᱢᱤᱡ ᱵᱷᱚᱠᱛᱚ ᱜᱤᱧ ᱛᱟᱦᱮᱸ ᱠᱟᱱᱟ, ᱦᱚᱭᱛᱳ ᱱᱚᱜᱼᱚᱭ ᱛᱮᱦᱮᱧ ᱯᱳᱭᱞᱳ ᱞᱟᱝ ᱨᱚᱯᱚᱲ ᱠᱟᱱᱟ᱾ ᱛᱚ ᱚᱱᱟ ᱞᱟᱲ ᱥᱟᱠᱚᱢ ᱫᱷᱩᱲᱤ ᱥᱤᱸᱫᱩᱨ ᱫᱚᱧ ᱟᱸᱡᱚᱢ ᱟᱠᱟᱫᱟ ᱡᱟᱦᱟᱸ ᱞᱮᱠᱟ, ᱧᱮᱞ ᱟᱠᱟᱫᱟᱹᱧ ᱡᱟᱦᱟᱸ ᱞᱮᱠᱟ᱾ ᱟᱫᱚ ᱟᱢᱟᱜ ᱚᱱᱟ ᱯᱩᱛᱷᱤ ᱠᱚ ᱢᱚᱫᱽᱫᱷᱮ ᱨᱮ ᱠᱤ ᱡᱮ ᱚᱱᱟ ᱜᱮ ᱠᱤ ᱥᱚᱨᱮᱥ ᱯᱩᱛᱷᱤ ᱠᱟᱱᱟ? ᱟᱫᱚ ᱤᱧ ᱫᱚ ᱱᱟᱦᱟᱜ ᱪᱤᱠᱟᱹᱛᱮ ᱛᱩᱞᱟᱹ ᱡᱚᱠᱷᱟ ᱠᱟᱛᱮ ᱟᱪᱪᱷᱟ, ᱟᱪᱪᱷᱟ, ᱢᱮᱱ ᱜᱚᱫ ᱫᱟᱲᱮᱭᱟᱜᱼᱟ ᱚᱱᱟ ᱫᱚ? ᱟᱪᱪᱷᱟ, ᱟᱪᱪᱷᱟ᱾ ᱚᱱᱟ ᱫᱚ ᱦᱟᱸᱜ ᱠᱚ ᱛᱩᱞᱟᱹ ᱡᱚᱠᱷᱟᱭᱟᱠᱚ ᱡᱟᱦᱟᱸᱭ ᱠᱚ ᱧᱮᱞ ᱟᱠᱟᱫᱼᱟ ᱠᱚ, ᱦᱮᱸ᱾ ᱩᱱᱠᱩ ᱜᱮᱠᱚ ᱛᱩᱞᱟᱹ ᱡᱚᱠᱷᱟ ᱫᱟᱲᱮᱭᱟᱜᱼᱟ ᱠᱚ᱾ ᱛᱚᱵᱮ ᱥᱚᱨᱠᱟᱨᱟᱜ ᱢᱮᱫ ᱫᱚ ᱡᱟᱹᱱᱤᱡ ᱚᱱᱟ ᱯᱩᱛᱷᱤ ᱨᱮᱜᱮ ᱰᱷᱟᱝ ᱜᱚᱫ ᱮᱱ ᱛᱟᱭᱟ᱾ ᱦᱮᱸ, ᱚᱱᱟ ᱞᱟᱲ ᱥᱟᱠᱚᱢ ᱫᱷᱩᱲᱤ ᱞᱟᱲ ᱥᱟᱠᱚᱢ ᱫᱷᱩᱲᱤ ᱢᱟᱱᱮ ᱚᱱᱟ ᱠᱷᱟᱹᱛᱤᱨ ᱜᱮ ᱥᱤᱨᱯᱟᱹ ᱫᱚᱢ ᱧᱟᱢ ᱟᱠᱟᱫᱟ᱾ ᱦᱳᱭ, ᱚᱱᱠᱟ ᱫᱚ, ᱦᱳᱭ, ᱚᱱᱠᱟ ᱫᱚ ᱢᱮᱱᱥᱮᱱ ᱵᱟᱹᱱᱩᱜ ᱟᱠᱟᱫ ᱨᱮᱦᱚᱸ, ᱟᱫᱚ ᱢᱮᱱᱞᱤ ᱤᱱᱟᱹ ᱚᱠᱛᱚ ᱫᱚ ᱤᱱᱟᱹ ᱜᱮ ᱛᱟᱦᱮᱸ ᱠᱟᱱᱟ᱾ ᱚᱱᱟᱜᱮ ᱢᱟᱱᱮ ᱵᱷᱟᱜᱮ ᱥᱚᱨᱮᱥ ᱵᱷᱟᱜᱮ ᱫᱚ ᱛᱟᱦᱮᱸ ᱠᱟᱱᱟ᱾ ᱟᱪᱪᱷᱟ, ᱚᱱᱟ ᱞᱟᱲ ᱥᱟᱠᱚᱢ ᱫᱷᱩᱲᱤ ᱥᱤᱸᱫᱩᱨ, ᱱᱚᱣᱟ ᱨᱮᱱᱟᱜ ᱵᱤᱥᱚᱭ ᱫᱚ ᱪᱮᱫ ᱛᱟᱦᱮᱸ ᱠᱟᱱᱟ? ᱱᱚᱣᱟ ᱨᱮᱱᱟᱜ ᱪᱮᱫ ᱠᱟᱱᱟ? ᱞᱟᱲ ᱥᱟᱠᱚᱢ ᱫᱷᱩᱲᱤ ᱥᱤᱸᱫᱩᱨ ᱡᱮ ᱯᱩᱛᱷᱤᱢ ᱧᱩᱛᱩᱢ ᱟᱫᱟ, ᱚᱱᱟ ᱢᱟ ᱦᱳᱞ ᱱᱟᱭᱤᱴ ᱠᱟᱱᱟ, ᱟᱹᱰᱤ ᱢᱟᱨᱟᱝ ᱠᱟᱛᱷᱟ᱾ ᱛᱚ ᱚᱱᱟ ᱨᱮᱱᱟᱜ ᱢᱟᱱᱮ ᱟᱢ ᱪᱮᱫ ᱚᱱᱟ ᱥᱟᱢᱟᱝ ᱛᱮ ᱫᱤᱥᱚᱢ ᱦᱚᱲ ᱴᱷᱮᱱᱮᱢ ᱥᱟᱢᱟᱝ ᱠᱟᱫᱟ? ᱞᱟᱲ ᱥᱟᱠᱚᱢ ᱫᱷᱩᱲᱤ ᱥᱤᱸᱫᱩᱨ ᱫᱚ ᱱᱚᱣᱟ ᱠᱷᱟᱹᱛᱤᱨ ᱛᱮᱜᱮ ᱛᱟᱦᱮᱸ ᱠᱟᱱᱟ ᱡᱮ ᱢᱤᱫ ᱚᱠᱛᱚ, ᱛᱮᱦᱮᱧ ᱠᱷᱚᱱᱟᱜ ᱯᱨᱟᱭ 30 ᱥᱮᱨᱢᱟ ᱜᱟᱱ ᱞᱟᱦᱟᱨᱮ, ᱦᱮᱸ, ᱟᱵᱚᱱᱟᱜ ᱥᱟᱶᱛᱟ ᱨᱮᱦᱚᱸ ᱱᱚᱜᱼᱚ ᱱᱚᱝᱠᱟᱱ ᱨᱟᱭᱨᱤᱛ ᱢᱤᱫᱴᱟᱝ ᱵᱟᱹᱲᱤᱡ ᱚᱨᱥᱚᱝ ᱥᱚᱫᱲᱮ ᱵᱚᱞᱚ ᱟᱵᱚᱱ ᱠᱟᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱡᱟᱦᱟᱸ ᱫᱚ ᱱᱚᱜᱼᱚᱭ ᱵᱟᱯᱞᱟ ᱚᱠᱛᱚ ᱡᱟᱶᱟᱭ ᱜᱤᱫᱽᱨᱟᱹ ᱠᱚ ᱥᱟᱭᱠᱮᱞ, ᱜᱷᱩᱲᱤ, ᱨᱮᱰᱤᱭᱳ, ᱟᱪᱪᱷᱟ, ᱟᱪᱪᱷᱟ᱾ ᱮᱢᱟᱱ ᱠᱚ ᱰᱤᱢᱟᱱᱰ ᱮᱫ ᱛᱟᱦᱮᱸᱫ᱾ ᱰᱤᱢᱟᱱᱰ ᱮᱫ ᱛᱟᱦᱮᱸᱫ᱾ ᱟᱫᱚ ᱚᱱᱟ ᱠᱚ ᱵᱤᱨᱩᱫᱽ ᱨᱮᱜᱮ, ᱢᱟᱱᱮ, ᱪᱷᱟᱹᱛᱤᱠᱟᱜ ᱧᱮᱞᱛᱮ ᱟᱵᱚᱣᱟᱜ ᱵᱷᱤᱛᱤᱨ ᱨᱮᱜᱮ ᱚᱱᱟ ᱚᱨᱥᱚᱝᱴᱟ ᱵᱚᱞᱚᱱ ᱠᱟᱱᱟ, ᱚᱱᱟ ᱡᱟᱸᱜᱮ ᱫᱟᱨᱟᱢ ᱞᱟᱹᱜᱤᱫ ᱜᱮ ᱚᱱᱟ ᱞᱟᱞ ᱥᱟᱠᱚᱢ ᱫᱷᱩᱲᱤ ᱥᱤᱸᱫᱩᱨ ᱫᱚ᱾ ᱟᱪᱪᱷᱟ, ᱟᱪᱪᱷᱟ, ᱟᱹᱰᱤ ᱢᱚᱡᱽ ᱩᱭᱦᱟᱹᱨ ᱛᱟᱦᱮᱸ ᱠᱟᱱᱟ ᱟᱨ ᱚᱱᱟ ᱥᱟᱠᱥᱮᱥ ᱦᱚᱸ ᱥᱟᱠᱥᱮᱥ ᱟᱠᱟᱱᱟ᱾ ᱪᱮᱫᱟᱜ ᱵᱟᱝᱢᱟ ᱫᱤᱥᱩᱣᱟᱹ ᱠᱚᱣᱟᱜ ᱡᱟᱦᱟᱸ ᱢᱚᱪᱟ ᱨᱮᱱᱟᱜ ᱨᱚᱲ ᱡᱮ ᱵᱟᱥᱩᱫᱮᱵ ᱥᱚᱨᱮᱱᱟᱜ ᱫᱚ ᱡᱷᱚᱛᱚ ᱠᱷᱚᱱ ᱥᱚᱨᱮᱥᱟᱜ ᱫᱚ ᱠᱟᱱᱟ ᱯᱟᱞᱮᱫ ᱚᱱᱟ ᱞᱟᱲ ᱥᱟᱠᱚᱢ ᱫᱷᱩᱲᱤ ᱥᱤᱸᱫᱩᱨ ᱜᱮ᱾ ᱟᱨ ᱡᱤᱠᱮ ᱵᱳᱭ ᱠᱚᱨᱮ ᱦᱚᱸᱧ ᱯᱟᱲᱦᱟᱣ ᱟᱠᱟᱫᱟ ᱡᱮ ᱡᱟᱦᱟᱸ ᱯᱚᱥᱪᱤᱢ ᱵᱟᱝᱞᱟ ᱥᱚᱨᱠᱟᱨ ᱥᱟᱨᱟ ᱜᱩᱱᱤᱡᱚᱱ ᱥᱚᱢᱵᱚᱨᱫᱷᱚᱱᱟ, ᱜᱩᱱᱤᱡᱚᱱ ᱥᱚᱢᱵᱚᱨᱫᱷᱚᱱᱟ ᱛᱚ? ᱚᱱᱟ ᱫᱚ ᱚᱱᱟ ᱵᱳᱭ ᱠᱷᱟᱹᱛᱤᱨ ᱜᱮ᱾ ᱱᱚᱜᱼᱚᱭ ᱡᱮ ᱩᱱᱟᱹᱜ ᱢᱤᱫᱴᱟᱝ ᱢᱚᱡᱽ, ᱟᱨ ᱚᱱᱟ ᱨᱮᱱᱟᱜ ᱡᱟᱦᱟᱸ ᱮᱱᱛᱮ ᱚᱱᱟ ᱠᱟᱛᱷᱟ ᱢᱟ ᱞᱟᱹᱞᱟᱹᱭ ᱜᱮ ᱵᱟᱝ ᱦᱩᱭᱩᱜ, ᱫᱷᱟᱱᱤ ᱠᱤᱥᱠᱩ ᱛᱚ ᱛᱟᱦᱮᱸ ᱠᱟᱱᱟᱭ᱾ ᱦᱮᱸ᱾ ᱫᱷᱟᱱᱤ ᱠᱤᱥᱠᱩ, ᱩᱱᱤᱭᱟᱜ ᱡᱟ ᱨᱳᱞ, ᱚᱱᱟ ᱠᱚᱫᱚ ᱢᱟᱱᱮ ᱱᱤᱡᱮᱨᱟᱜ ᱢᱚᱱᱮ ᱨᱮ ᱩᱭᱦᱟᱹᱨ ᱢᱮᱱᱟᱜ ᱜᱮᱭᱟ᱾ ᱟᱪᱪᱷᱟ, ᱥᱟᱢᱪᱚᱨᱚᱱ ᱫᱚ ᱩᱱᱤ ᱫᱚ ᱚᱠᱟ ᱨᱤᱱᱤᱡ ᱛᱟᱦᱮᱸ ᱠᱟᱱᱟ? ᱥᱟᱢᱪᱚᱨᱚᱱ ᱫᱚ ᱟᱞᱮ ᱥᱮᱸᱜᱮᱞ ᱨᱮᱱ ᱠᱚᱲᱟ ᱜᱮ᱾ ᱦᱮᱸ᱾ ᱛᱟᱨᱯᱚᱨᱮ ᱱᱩᱠᱩ ᱫᱚ 92 ᱨᱮᱠᱚ ᱡᱩᱫᱟᱹᱭᱮᱱᱟ ᱠᱚ᱾ ᱟᱪᱪᱷᱟ, ᱟᱪᱪᱷᱟ᱾ ᱛᱮᱠᱚ ᱱᱤᱭᱩ ᱥᱮᱸᱜᱮᱞ ᱚᱯᱮᱨᱟ ᱠᱮᱫᱼᱟ ᱠᱚ᱾ ᱟᱪᱪᱷᱟ, ᱟᱪᱪᱷᱟ᱾ ᱟᱫᱚ ᱩᱱᱤᱭᱟᱜ ᱚᱲᱟᱜ ᱫᱚ ᱱᱚᱰᱮ ᱜᱮ, ᱱᱚᱰᱮ ᱠᱚᱢᱞᱟᱯᱩᱨ ᱨᱮ ᱢᱮᱱ ᱚᱲᱟᱜ ᱛᱟᱭ ᱫᱚ, ᱱᱚᱰᱮ ᱱᱟᱹᱭᱦᱟᱹᱨ ᱛᱟᱭ, ᱱᱚᱣᱟ ᱵᱤᱪᱤᱛᱨᱚᱯᱩᱨ ᱨᱮ᱾ ᱦᱮᱸ᱾ ᱟᱫᱚ ᱱᱚᱜᱼᱚᱭ 2 ᱥᱮᱨᱢᱟ ᱜᱟᱱ ᱦᱩᱭᱱᱟ ᱩᱱᱤ ᱫᱚ ᱵᱚᱸᱜᱟ ᱛᱟᱞᱟ᱾ ᱵᱚᱸᱜᱟ ᱛᱟᱞᱟᱭᱮᱱᱟ ᱵᱟᱝ? ᱦᱮᱸ, ᱚᱱᱟ ᱠᱷᱚᱵᱚᱨ ᱫᱚ ᱟᱸᱡᱚᱢ ᱮᱱᱟ᱾ ᱟᱪᱪᱷᱟ, ᱟᱨ ᱱᱩᱭ ᱤᱭᱟᱹ ᱠᱟᱛᱷᱟ ᱟᱸᱡᱚᱢᱚᱜᱼᱟ, ᱫᱤᱠᱩ ᱦᱚᱲ᱾ ᱫᱤᱠᱩ ᱦᱚᱲ ᱪᱤᱞᱤ ᱛᱟᱦᱮᱸ ᱠᱟᱱᱟᱭ? ᱫᱤᱠᱩ ᱦᱚᱲ? ᱦᱳᱭ᱾ ᱫᱤᱠᱩ ᱫᱚ ᱵᱟᱝ, ᱢᱤᱫ ᱦᱚᱲ ᱠᱟᱢᱟᱨ ᱦᱚᱲᱮ ᱛᱟᱦᱮᱸ ᱠᱟᱱᱟ᱾ ᱠᱟᱢᱟᱨ ᱤᱭᱟᱹ᱾ ᱛᱨᱤᱞᱳᱪᱚᱱ ᱨᱟᱱᱟ᱾ ᱛᱨᱤᱞᱳᱪᱚᱱ ᱨᱟᱱᱟ, ᱦᱳᱭ᱾ ᱩᱱᱤ ᱦᱚᱸ ᱟᱢᱟᱜ ᱴᱤᱢ ᱨᱮ ᱛᱟᱦᱮᱸ ᱠᱟᱱᱟ? ᱤᱧᱟᱹᱜ ᱴᱤᱢ ᱨᱮᱜᱮ ᱛᱟᱦᱮᱸ ᱠᱟᱱᱟᱭ᱾ ᱩᱱᱤ ᱫᱚ ᱩᱰᱟᱹ ᱚᱲᱟᱜ ᱫᱚ ᱚᱱᱟ ᱦᱟᱹᱛᱤᱜᱟᱹᱲᱤᱭᱟᱹ᱾ ᱦᱟᱹᱛᱤᱜᱟᱹᱲᱤᱭᱟᱹ ᱵᱟᱝ? ᱦᱟᱹᱛᱤᱜᱟᱹᱲᱤᱭᱟᱹ᱾ ᱛᱟᱦᱞᱮ ᱱᱚᱜᱼᱚ ᱱᱚᱝᱠᱟ ᱠᱟᱛᱮ ᱱᱚᱛᱮ ᱪᱟᱹᱠᱨᱤ, ᱱᱚᱛᱮ ᱜᱟᱭᱟᱱ ᱛᱟᱞᱟᱛᱮ ᱫᱤᱥᱚᱢ ᱥᱩᱥᱟᱹᱨ, ᱟᱨ ᱱᱚᱜᱼᱚᱭ ᱱᱤᱛ ᱦᱚᱸ ᱚᱱᱟ ᱢᱚᱱᱮ ᱡᱤᱣᱤ ᱛᱮᱜᱮ ᱢᱮᱱᱟᱜ ᱢᱮᱭᱟ᱾ ᱟᱨ ᱱᱚᱣᱟ ᱠᱷᱟᱹᱛᱤᱨ ᱛᱮ ᱢᱟᱱᱮ ᱟᱞᱮ ᱫᱚ ᱩᱱᱫᱤᱱ ᱡᱟᱦᱟᱸ ᱛᱮᱦᱮᱧ ᱠᱷᱚᱱ ᱞᱟᱦᱟᱛᱮ ᱵᱟᱞᱟᱝ ᱧᱟᱯᱟᱢ ᱠᱟᱱ ᱨᱮᱦᱚᱸ, ᱢᱚᱱᱮ ᱛᱟᱢ ᱤᱧ ᱥᱨᱚᱫᱷᱟ ᱠᱟᱱ ᱢᱮᱭᱟ, ᱤᱧ ᱨᱮᱱ ᱜᱩᱨᱩ ᱢᱮᱱᱛᱮᱧ ᱢᱟᱱᱟᱣ ᱟᱠᱟᱫ ᱢᱮᱭᱟ ᱡᱮ ᱱᱩᱱ ᱢᱟᱨᱟᱝ ᱢᱤᱫᱴᱟᱝ ᱚᱱᱚᱞᱤᱭᱟᱹ ᱱᱩᱭ ᱥᱟᱞᱟᱜ ᱛᱤᱥ ᱵᱟᱹᱧ ᱧᱟᱯᱟᱢ, ᱱᱚᱣᱟ ᱫᱚ ᱩᱭᱦᱟᱹᱨ ᱨᱮ ᱛᱟᱦᱮᱸ ᱠᱟᱱᱟ᱾ ᱡᱟᱠ, ᱛᱮᱦᱮᱧ ᱧᱟᱯᱟᱢ ᱠᱟᱛᱮ ᱨᱟᱹᱥᱠᱟᱹᱧ ᱵᱩᱡᱷᱟᱹᱣ ᱠᱮᱫᱟ᱾ ᱟᱫᱚ ᱱᱚᱜᱼᱚ ᱱᱚᱣᱟ ᱟᱢᱟᱜ ᱢᱚᱱᱮ ᱡᱮ ᱟᱢ ᱢᱟᱛᱚ ᱪᱟᱹᱠᱨᱤ ᱵᱟᱹᱠᱨᱤ ᱠᱟᱛᱮ ᱚᱲᱟᱜ ᱥᱚᱝᱥᱟᱨ ᱨᱮ ᱱᱟᱯᱟᱭ ᱜᱮ ᱢᱮᱱᱟᱜ ᱢᱮᱭᱟ, ᱛᱟᱦᱞᱮ ᱱᱚᱜᱼᱚᱭ ᱡᱟᱛᱨᱟ ᱠᱷᱟᱹᱛᱤᱨ ᱪᱟᱹᱠᱨᱤ ᱦᱚᱸᱢ ᱰᱷᱤᱞᱟᱹᱣ ᱛᱟᱦᱮᱸᱫ, ᱛᱟᱦᱞᱮ ᱡᱟᱛᱨᱟ ᱨᱮᱱᱟᱜ ᱫᱚᱨᱠᱟᱨ ᱪᱮᱫᱟᱜ, ᱥᱮ ᱥᱟᱶᱛᱟ ᱨᱮᱱ ᱦᱚᱲ ᱥᱟᱞᱟᱜ ᱱᱚᱜᱼᱚᱭ ᱡᱮ ᱱᱚᱣᱟ ᱟᱢᱟᱜ ᱥᱩᱥᱟᱹᱨ ᱠᱟᱹᱢᱤ, ᱱᱚᱣᱟ ᱨᱮᱱᱟᱜ ᱫᱚᱨᱠᱟᱨ ᱫᱚ ᱪᱤᱠᱟᱹᱛᱮᱢ ᱵᱩᱡᱷᱟᱹᱣ ᱠᱮᱫᱟ? ᱱᱚᱣᱟ ᱨᱮᱱᱟᱜ ᱩᱭᱦᱟᱹᱨ ᱫᱤᱥᱟᱹ ᱫᱚ ᱤᱧ ᱫᱚ ᱦᱮᱡ ᱮᱱ ᱛᱤᱧᱟ ᱱᱩᱠᱩ ᱥᱟᱶᱛᱟ ᱨᱮᱱ ᱦᱚᱲ ᱥᱟᱶ, ᱟᱛᱳ ᱨᱮᱱ ᱦᱚᱲ ᱥᱟᱶ ᱢᱮᱥᱟ ᱠᱟᱛᱮᱫ ᱜᱮ᱾ ᱟᱪᱪᱷᱟ, ᱟᱪᱪᱷᱟ, ᱟᱪᱪᱷᱟ᱾ ᱥᱟᱶᱛᱟ ᱪᱮᱛᱟᱱ ᱨᱮ ᱡᱟᱦᱟᱸ ᱵᱮᱵᱟᱹᱲᱤᱡ ᱠᱚ ᱧᱮᱞ ᱞᱮᱠᱷᱟᱱ ᱜᱮ ᱤᱧᱟᱹᱜ ᱢᱚᱱᱮ ᱨᱮ ᱠᱟᱹᱴᱤᱡ ᱟᱹᱰᱤ ᱜᱟᱱ ᱜᱮ ᱫᱟᱜ ᱮ ᱠᱟᱴᱟᱣᱟ᱾ ᱟᱪᱪᱷᱟ, ᱟᱪᱪᱷᱟ᱾ ᱚᱱᱟ ᱨᱮᱱᱟᱜ ᱩᱫᱟᱦᱚᱨᱚᱱ ᱞᱮᱠᱟᱛᱮ ᱞᱤᱧ ᱞᱟᱹᱭ ᱟᱵᱤᱱᱟ, ᱪᱟᱞᱟᱣᱮᱱ ᱥᱮᱨᱢᱟ ᱡᱟᱦᱟᱸ ᱞᱚᱠᱰᱟᱣᱩᱱ ᱞᱤᱧ ᱜᱟᱭᱟᱱ ᱞᱤᱧ ᱤᱭᱟᱹ ᱠᱮᱜᱼᱟ, ᱦᱮᱸ᱾ ᱪᱷᱟᱯᱟ ᱦᱚᱪᱚ ᱠᱮᱜᱼᱟ, ᱚᱱᱟ ᱫᱚ ᱟᱞᱮ ᱟᱹᱛᱩ ᱨᱮᱜᱮ ᱢᱤᱫᱴᱟᱝ ᱜᱤᱫᱽᱨᱟᱹᱭ ᱜᱚᱡ ᱞᱮᱱᱟ, ᱠᱩᱲᱤ ᱜᱤᱫᱽᱨᱟᱹ᱾ ᱦᱮᱸ᱾ ᱜᱚᱡ ᱮᱱ ᱠᱷᱟᱱᱮ ᱪᱮᱫ ᱟᱡᱟᱨ ᱛᱮ ᱵᱟᱝᱟ, ᱴᱤᱵᱤ ᱟᱡᱟᱨ ᱛᱮ᱾ ᱦᱮᱸ᱾ ᱴᱤᱵᱤ ᱟᱡᱟᱨ ᱛᱮ ᱜᱚᱡ ᱮᱱ ᱠᱷᱟᱱ ᱩᱱᱤ ᱫᱚ ᱟᱫᱚ ᱵᱟᱠᱚ ᱥᱟᱱ ᱥᱮᱸᱜᱮᱞ ᱟᱫᱮᱭᱟ᱾ ᱦᱮᱸ᱾ ᱩᱱᱤᱭᱟᱜ ᱥᱟᱱᱟᱢ ᱠᱟᱹᱢᱤ ᱜᱮ ᱫᱟᱜ ᱜᱷᱟᱴ ᱨᱮᱜᱮ ᱠᱚ ᱪᱟᱵᱟ ᱠᱮᱜᱼᱟ᱾ ᱦᱮᱸ᱾ ᱩᱱ ᱠᱷᱚᱱ ᱜᱮ ᱟᱫᱚ ᱞᱟᱹᱭ ᱮᱫᱟ, ᱱᱚᱣᱟ ᱫᱚ ᱥᱟᱶᱛᱟ ᱨᱮᱱᱟᱜ ᱪᱮᱫ ᱱᱤᱭᱚᱢ ᱠᱟᱱᱟ? ᱩᱱ ᱫᱚ ᱠᱳᱨᱳᱱᱟ ᱫᱚ ᱯᱟᱨᱚᱢ ᱜᱚᱫ ᱟᱠᱟᱱᱟ᱾ ᱯᱟᱨᱚᱢ ᱜᱚᱫ ᱟᱠᱟᱱᱟ᱾ ᱟᱫᱚᱧ ᱪᱤᱱᱛᱟᱹ ᱵᱟᱲᱟ ᱠᱮᱜᱼᱟ, ᱠᱳᱨᱳᱱᱟ ᱢᱟ ᱡᱚᱴᱮᱫ ᱟᱡᱟᱨ ᱠᱟᱱᱟ, ᱚᱱᱟ ᱢᱟ ᱜᱩᱡᱩᱜ ᱩᱛᱟᱹᱨ ᱟᱡᱟᱨ ᱠᱟᱱᱟ᱾ ᱚᱱᱟ ᱟᱡᱟᱨ ᱡᱩᱫᱤ ᱡᱟᱦᱟᱸᱭ ᱧᱟᱢᱮᱭᱟ, ᱡᱩᱫᱤ ᱵᱷᱟᱨᱟ ᱵᱷᱟᱴᱚᱜᱼᱟᱭ, ᱮᱱᱠᱷᱟᱱ ᱩᱱᱤᱭᱟᱜ ᱡᱟᱝ ᱵᱟᱦᱟ ᱦᱚᱸᱵᱚᱱ ᱡᱟᱹᱛᱮᱫ ᱛᱟᱭᱟᱵᱚᱱ, ᱥᱮ ᱵᱷᱟᱸᱰᱟᱱ ᱛᱮᱞ ᱱᱟᱦᱟᱱ ᱠᱟᱛᱮᱫ ᱥᱟᱱᱟᱢ ᱠᱟᱹᱢᱤ ᱜᱮᱵᱚᱱ ᱪᱷᱤᱲᱟᱹᱣᱮᱫ ᱛᱟᱭᱟᱵᱚᱱ᱾ ᱢᱮᱱᱠᱷᱟᱱ ᱴᱤᱵᱤ ᱟᱡᱟᱨ ᱢᱟ ᱱᱤᱛᱚᱜ ᱫᱚ ᱪᱮᱫ ᱦᱚᱸ ᱵᱟᱝ ᱠᱟᱱᱟ᱾ ᱢᱤᱫ ᱥᱚᱢᱚᱭ ᱫᱚ ᱛᱟᱦᱮᱸ ᱠᱟᱱᱟ ᱠᱷᱩᱵ ᱵᱚᱛᱚᱨᱟᱱ ᱟᱡᱟᱨ, ᱜᱩᱡᱩᱜ ᱩᱛᱟᱹᱨ ᱟᱡᱟᱨ ᱞᱮᱠᱟ, ᱢᱮᱱᱠᱷᱟᱱ ᱱᱤᱛᱚᱜ ᱫᱚ ᱴᱤᱵᱤ ᱟᱡᱟᱨ ᱫᱚ ᱪᱮᱫ ᱦᱚᱸ ᱵᱟᱝ ᱪᱮᱫ ᱦᱚᱸ ᱵᱟᱝ ᱠᱟᱱᱟ᱾ ᱢᱮᱱᱠᱷᱟᱱ ᱥᱟᱶᱛᱟ ᱨᱮᱫᱚ ᱚᱱᱟ ᱢᱟᱨᱮ ᱨᱟᱭᱨᱤᱛ ᱜᱮ ᱪᱤᱠᱟᱹᱛᱮ ᱱᱤᱛᱚᱜ ᱦᱚᱸ ᱵᱟᱧᱪᱟᱣ ᱴᱤᱠᱟᱹᱣ ᱢᱮᱱᱟᱜ ᱟᱠᱟᱫ ᱜᱮᱭᱟ? ᱱᱚᱣᱟ ᱠᱚ ᱢᱟᱱᱮ ᱯᱚᱨᱤᱵᱚᱨᱛᱚᱱ ᱨᱮᱱᱟᱜ, ᱟᱹᱨᱩ ᱨᱮᱱᱟᱜ ᱞᱟᱹᱠᱛᱤ ᱢᱮᱱᱟᱜ ᱟᱠᱟᱫᱟ᱾ ᱞᱟᱹᱠᱛᱤ ᱢᱮᱱᱟᱜ ᱟᱠᱟᱫᱟ᱾ ᱱᱚᱜᱼᱚ ᱱᱚᱝᱠᱟ ᱜᱮ ᱟᱨᱦᱚᱸ ᱡᱮᱢᱚᱱ ᱮᱴᱟᱜ ᱡᱟᱹᱛ ᱨᱮᱱ ᱠᱩᱲᱤ ᱜᱤᱫᱽᱨᱟᱹ ᱫᱚᱵᱚᱱ ᱟᱹᱜᱩ ᱠᱚᱣᱟ ᱵᱚᱱ, ᱟᱹᱰᱤ ᱞᱚᱜᱚᱱ ᱵᱚᱱ ᱢᱟᱱᱮ ᱤᱭᱟᱹ ᱠᱟᱛᱮ, ᱦᱚᱦᱚ ᱨᱩᱣᱟᱹᱲ ᱠᱟᱛᱮ, ᱪᱷᱟᱹᱴᱭᱟᱹᱨ ᱠᱟᱛᱮ ᱵᱚᱱ ᱛᱩᱞ ᱜᱚᱫ ᱠᱮᱫᱮᱭᱟ ᱵᱚᱱ, ᱦᱮᱸ, ᱦᱮᱸ᱾ ᱵᱟᱹᱦᱩ ᱮᱨᱟ ᱜᱚᱫ ᱠᱮᱫᱮᱭᱟ ᱵᱚᱱ, ᱦᱮᱸ᱾ ᱛᱟᱞᱟ ᱚᱲᱟᱜ ᱜᱚᱫ ᱠᱮᱫᱮᱭᱟ ᱵᱚᱱ᱾ ᱢᱮᱱᱠᱷᱟᱱ ᱟᱯᱱᱟᱨᱤᱡ ᱠᱩᱲᱤ ᱜᱤᱫᱽᱨᱟᱹ ᱡᱩᱫᱤ ᱡᱟᱦᱟᱸ ᱮᱴᱟᱜ ᱡᱟᱹᱛ ᱨᱮ ᱪᱟᱞᱟᱜ ᱠᱟᱱᱟ, ᱪᱟᱞᱟᱜ ᱠᱟᱱᱟᱭ᱾ ᱩᱱᱤ ᱫᱚ ᱡᱤᱣᱤᱫ ᱛᱮᱵᱚᱱ ᱵᱷᱟᱸᱰᱟᱱᱮ ᱠᱟᱱᱟ᱾ ᱱᱚᱜᱼᱚ ᱱᱚᱰᱮ ᱯᱟᱱᱤᱥᱢᱮᱱᱴ ᱴᱟ ᱡᱮᱱᱚ ᱵᱟᱨᱭᱟ ᱡᱮᱱᱚ ᱡᱩᱫᱟᱹ ᱡᱩᱫᱟᱹᱜ ᱠᱟᱱ ᱞᱮᱠᱟ, ᱦᱮᱸ᱾ ᱟᱹᱰᱤ ᱜᱟᱱ ᱜᱮ ᱟᱞᱟᱫᱟᱜ ᱠᱟᱱ ᱞᱮᱠᱟ᱾ ᱱᱚᱜᱼᱚ ᱱᱚᱣᱟ ᱡᱤᱱᱤᱥ ᱠᱚ ᱟᱫᱚ ᱚᱱᱟ ᱞᱚᱠᱰᱟᱣᱩᱱ ᱜᱟᱭᱟᱱ ᱯᱩᱛᱷᱤ ᱛᱟᱞᱟ ᱛᱮᱞᱤᱧ ᱥᱚᱫᱚᱨ ᱠᱮᱜᱼᱟ ᱞᱤᱧ᱾ ᱟᱪᱪᱷᱟ᱾ ᱟᱫᱚ ᱱᱚᱜᱼᱚᱭ ᱪᱟᱞᱟᱣᱮᱱ ᱥᱮᱨᱢᱟ ᱚᱱᱟ ᱫᱚᱞᱤᱧ ᱪᱷᱟᱯᱟ ᱥᱚᱫᱚᱨ ᱟᱠᱟᱫᱼᱟ᱾ ᱟᱪᱪᱷᱟ᱾ ᱪᱷᱟᱯᱟ ᱥᱚᱫᱚᱨ ᱟᱠᱟᱫᱼᱟ᱾ ᱚᱱᱟ ᱫᱚ ᱢᱟᱱᱮ ᱚᱱᱠᱟ ᱡᱟᱦᱟᱸ ᱯᱟᱨᱴᱤ ᱫᱚ ᱵᱟᱢ ᱮᱢ ᱠᱟᱫ ᱠᱚᱣᱟ ᱥᱮ ᱥᱴᱮᱡ ᱠᱚᱨᱮ ᱫᱚ ᱵᱟᱝ ᱥᱳ ᱠᱟᱱᱟ? ᱵᱟᱝ ᱥᱳ ᱠᱟᱱᱟ᱾ ᱟᱪᱪᱷᱟ᱾ ᱟᱫᱚ ᱱᱚᱜᱼᱚ ᱱᱚᱝᱠᱟ ᱜᱮ ᱥᱟᱶᱛᱟ ᱨᱮᱱᱟᱜ ᱢᱟᱱᱮ ᱱᱟᱱᱟ ᱦᱩᱱᱟᱹᱨ ᱮᱯᱮᱨ ᱦᱮᱸᱰᱮᱡ ᱠᱚ ᱧᱮᱞ ᱠᱟᱛᱮ ᱢᱚᱱᱮ ᱨᱮ ᱡᱚᱠᱷᱚᱱ ᱜᱮ ᱫᱟᱜᱽ ᱤᱧᱟᱹᱜ ᱠᱟᱴᱟᱜ ᱛᱤᱧᱟ, ᱩᱱ ᱥᱚᱢᱚᱭ ᱟᱫᱚ ᱚᱱᱟ ᱫᱚ ᱚᱞ ᱵᱤᱞ ᱛᱟᱞᱟ ᱛᱮᱜᱮ ᱤᱧ ᱫᱚ ᱟᱹᱜᱩ ᱥᱚᱫᱚᱨ ᱞᱟᱹᱜᱤᱫ ᱮᱵᱚᱝ ᱚᱱᱟ ᱨᱮᱱᱟᱜ ᱥᱚᱢᱟᱫᱷᱟᱱ ᱞᱟᱹᱜᱤᱫ ᱤᱧ ᱞᱮᱠᱟᱛᱮ, ᱦᱮᱸ, ᱤᱧᱟᱹᱜ ᱵᱚᱦᱚᱜ ᱨᱮ ᱚᱠᱟ ᱦᱤᱡᱩᱜᱼᱟ, ᱚᱱᱟ ᱞᱮᱠᱟᱛᱮ ᱥᱚᱢᱟᱫᱷᱟᱱ ᱞᱟᱹᱜᱤᱫ ᱤᱧ ᱩᱫᱩᱜ ᱥᱚᱫᱚᱨᱟ᱾ ᱟᱪᱪᱷᱟ, ᱟᱪᱪᱷᱟ, ᱟᱪᱪᱷᱟ᱾ ᱟᱫᱚ ᱤᱧ ᱫᱚ ᱡᱟᱦᱟᱱᱟᱜ ᱤᱧ ᱞᱟᱹᱭ ᱥᱟᱱᱟ ᱟᱠᱟᱫᱤᱧᱟ ᱱᱚᱣᱟ ᱜᱟᱭᱟᱱ ᱛᱟᱞᱟ ᱛᱮᱜᱮ᱾ ᱜᱟᱭᱟᱱ᱾ ᱟᱫᱚ ᱚᱱᱟ ᱫᱤᱭᱮ ᱛᱮᱜᱮ ᱢᱤᱫ ᱚᱠᱛᱚ ᱪᱮᱫ ᱞᱮᱠᱟ ᱪᱟᱹᱠᱨᱤ ᱠᱚ ᱰᱷᱤᱞᱟᱹᱣ ᱠᱟᱛᱮ ᱚᱱᱟ ᱜᱟᱭᱟᱱ ᱨᱮᱜᱮᱧ ᱵᱟᱹᱭ ᱞᱮᱱ ᱛᱟᱦᱮᱸᱫ᱾ ᱦᱮᱸ᱾ ᱱᱤᱛᱚᱜ ᱦᱚᱸ ᱨᱤᱴᱟᱭᱟᱨ ᱠᱟᱛᱮ ᱦᱚᱸ ᱟᱫᱚ ᱚᱱᱟ ᱯᱩᱛᱷᱤ ᱠᱚᱜᱮ ᱟᱫᱚ ᱱᱤᱡᱮᱨᱟᱜ ᱠᱷᱚᱨᱚᱪ ᱮᱢ ᱠᱟᱛᱮ ᱜᱮ ᱚᱱᱟ ᱠᱚ ᱪᱷᱟᱯᱟ ᱠᱟᱛᱮ ᱫᱤᱥᱚᱢ ᱦᱚᱲ ᱛᱟᱞᱟᱨᱮ ᱯᱟᱥᱱᱟᱣ ᱞᱟᱹᱜᱤᱫ ᱤᱧ ᱠᱩᱨᱩᱢᱩᱴᱩ ᱨᱤᱧ ᱪᱷᱩᱴᱟᱹᱣ ᱟᱠᱟᱱᱟ᱾ ᱦᱳᱭ, ᱟᱫᱚ ᱡᱟᱦᱟᱸᱭ ᱠᱚ ᱦᱟᱸᱜ ᱩᱱ ᱵᱤᱫᱟᱹᱞ ᱨᱮ ᱜᱟᱭᱟᱱ ᱧᱮᱞ ᱨᱮᱱᱟᱜ ᱥᱩᱡᱳᱜᱽ ᱵᱟᱠᱚ ᱧᱟᱢ ᱟᱠᱟᱫᱟ, ᱛᱟᱦᱞᱮ ᱱᱤᱛᱚᱜ ᱚᱱᱟ ᱠᱚ ᱠᱤᱨᱤᱧ ᱠᱟᱛᱮ ᱠᱚ ᱯᱟᱲᱦᱟᱣ ᱟᱠᱚ, ᱦᱮᱸ ᱥᱮ ᱵᱟᱝ? ᱟᱨ ᱚᱱᱟ ᱠᱷᱟᱱ ᱡᱩᱜᱽ ᱡᱩᱜᱽ ᱛᱟᱦᱮᱸ ᱦᱚᱸ ᱛᱟᱦᱮᱸᱭᱮᱱᱟ, ᱮᱠᱫᱚᱢ ᱚᱱᱟ ᱪᱷᱟᱯᱟ ᱨᱮᱱᱟᱜ ᱫᱚᱨᱠᱟᱨ ᱫᱚ ᱢᱮᱱᱟᱜᱼᱟ᱾ ᱟᱨ ᱪᱷᱟᱯᱟᱭ ᱛᱟᱵᱚᱱ ᱢᱮ, ᱟᱨ ᱟᱞᱮ ᱦᱚᱸ ᱡᱮᱢᱚᱱ ᱚᱱᱟ ᱠᱚ ᱯᱩᱛᱷᱤ ᱠᱚᱞᱮ ᱯᱟᱲᱦᱟᱣᱟ ᱡᱩᱫᱤ ᱥᱚᱢᱚᱭ ᱠᱚᱞᱮ ᱧᱟᱢ ᱠᱷᱟᱱ, ᱚᱱᱟ ᱛᱟᱞᱟ ᱛᱮᱦᱚᱸ᱾ ᱟᱨ ᱱᱚᱜᱼᱚᱭ ᱱᱤᱛᱚᱜ ᱟᱢ ᱥᱟᱞᱟᱜ ᱩᱯᱨᱩᱢ ᱢᱟ ᱦᱩᱭᱮᱱ, ᱟᱫᱚ ᱡᱟᱦᱟᱱᱟᱜ ᱱᱚᱝᱠᱟ ᱜᱮ ᱫᱤᱥᱟᱹ ᱦᱩᱫᱤᱥ ᱮᱢᱟ ᱟᱞᱮ ᱢᱮ, ᱡᱮᱢᱚᱱ ᱟᱢ ᱪᱮᱫ ᱞᱮᱠᱟᱢ ᱩᱭᱦᱟᱹᱨ ᱮᱫᱟ, ᱟᱞᱮ ᱦᱚᱸ ᱡᱮᱢᱚᱱ ᱚᱱᱠᱟ ᱞᱮ ᱩᱭᱦᱟᱹᱨ ᱫᱟᱲᱮᱭᱟᱜ ᱢᱟ, ᱥᱮ ᱥᱟᱶᱛᱟ ᱞᱟᱹᱜᱤᱫ ᱡᱩᱫᱤ ᱢᱤᱫ ᱩᱰᱟᱹᱝ ᱞᱮ ᱠᱟᱹᱢᱤ ᱫᱟᱲᱮᱭᱟᱜ ᱠᱷᱟᱱ, ᱛᱟᱦᱚᱞᱮ ᱠᱷᱟᱱ ᱱᱚᱣᱟ ᱟᱨᱦᱚᱸ ᱵᱷᱟᱜᱮ ᱵᱩᱡᱷᱟᱹᱜᱼᱟ ᱟᱨᱠᱤ᱾ ᱟᱫᱚ ᱛᱮᱦᱮᱧ ᱱᱟᱜ ᱡᱟᱦᱟᱸ ᱞᱚᱵᱚ ᱢᱩᱨᱢᱩ ᱜᱚᱢᱠᱮ ᱛᱟᱹᱠᱤᱱ ᱥᱟᱶ ᱟᱹᱞᱤᱧᱟᱜ ᱱᱚᱣᱟ ᱨᱚᱯᱚᱲ ᱫᱟᱯᱨᱟᱢ, ᱱᱚᱣᱟ ᱫᱚ ᱟᱹᱰᱤ ᱢᱚᱡᱽ, ᱟᱹᱰᱤ ᱨᱟᱹᱥᱠᱟᱹ ᱜᱤᱧ ᱟᱹᱭᱠᱟᱹᱣ ᱜᱚᱫ ᱠᱮᱜᱼᱟ᱾ ᱪᱮᱫᱟᱜ ᱡᱮ ᱩᱱᱠᱤᱱ ᱫᱚ ᱧᱮᱞ ᱞᱮᱫ ᱠᱤᱱ ᱛᱟᱦᱮᱸᱫ ᱢᱳᱵᱟᱭᱤᱞ ᱨᱮ, ᱱᱮᱴ ᱨᱮ, ᱟᱫᱚ ᱛᱮᱦᱮᱧ ᱡᱮ ᱱᱚᱝᱠᱟ ᱡᱮ ᱥᱟᱢᱱᱟ ᱥᱟᱢᱱᱤ ᱫᱩᱲᱩᱵ ᱧᱟᱯᱟᱢ ᱜᱚᱫᱚᱜ ᱟᱹᱧ ᱥᱮᱧ ᱨᱚᱯᱚᱲ ᱜᱚᱫ ᱫᱟᱲᱮᱭᱟᱜᱼᱟ ᱢᱮᱱᱛᱮ ᱤᱧᱟᱹᱜ ᱦᱚᱸ ᱟᱸᱥ ᱫᱚ ᱵᱟᱝ ᱛᱟᱦᱮᱸ ᱠᱟᱱᱟ᱾ ᱡᱟᱭᱦᱳᱠ, ᱟᱫᱚ ᱪᱟᱸᱫᱚ ᱵᱚᱸᱜᱟ ᱫᱟᱭᱟᱛᱮ ᱡᱟᱦᱟᱸ ᱞᱮᱠᱟ ᱛᱮᱜᱮ ᱱᱤᱛᱚᱜ ᱞᱤᱧ ᱫᱩᱲᱩᱵ ᱧᱟᱯᱟᱢ ᱮᱱᱟᱞᱤᱧ, ᱵᱩᱜᱤ ᱵᱟᱹᱲᱤᱡ ᱞᱤᱧ ᱨᱚᱯᱚᱲ ᱮᱱᱟᱞᱤᱧ, ᱥᱟᱶᱛᱟ ᱨᱮᱱᱟᱜ ᱫᱤᱥ ᱦᱩᱫᱤᱥ ᱠᱚᱞᱤᱧ ᱛᱩᱞᱟᱹ ᱡᱚᱠᱷᱟ ᱠᱮᱜᱼᱟ ᱞᱤᱧ᱾ ᱤᱧ ᱦᱚᱧ ᱟᱥᱚᱜᱼᱟ ᱟᱨ ᱛᱷᱩᱢ ᱦᱚᱧ ᱮᱢᱟ ᱠᱤᱱᱟ ᱡᱮ ᱥᱟᱶᱛᱟ ᱛᱚᱨᱟᱣ ᱠᱟᱹᱢᱤ ᱨᱮ ᱟᱹᱠᱤᱱ ᱪᱮᱫ ᱞᱮᱠᱟ ᱠᱤᱱ ᱫᱷᱩᱨᱟᱹᱣ ᱠᱟᱱᱟ ᱠᱤᱱ, ᱪᱷᱩᱴᱟᱹᱣ ᱠᱟᱱᱟ ᱠᱤᱱ, ᱚᱱᱠᱟ ᱜᱮ ᱫᱷᱩᱨᱟᱹᱣ ᱪᱷᱩᱴᱟᱹᱣ ᱵᱟᱲᱮ ᱠᱤᱱ ᱛᱟᱦᱮᱸ ᱠᱚᱜ ᱢᱟ᱾ ᱟᱜᱟᱢ ᱨᱮ ᱱᱟᱯᱟᱭ ᱜᱮ ᱛᱟᱦᱮᱸ ᱵᱟᱲᱮ ᱠᱟᱛᱮ᱾ ᱦᱮᱸ, ᱢᱟ ᱮᱱᱠᱷᱟᱱ ᱛᱚᱵᱮ ᱠᱷᱟᱱ ᱡᱚᱦᱟᱨ᱾ ᱡᱚᱦᱟᱨ᱾ ᱟᱸᱡᱚᱢ ᱠᱮᱫᱟ ᱵᱚᱱ ᱵᱤᱱᱛᱤ ᱜᱩᱨᱩ ᱞᱚᱵᱚ ᱢᱩᱨᱢᱩ ᱥᱟᱶ ᱵᱟᱥᱩᱫᱮᱵ ᱥᱚᱨᱮᱱᱟᱜ ᱠᱩᱠᱞᱤ ᱨᱚᱯᱚᱲ᱾ ᱛᱚ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱢᱟ ᱟᱯᱮ ᱦᱚᱸ ᱱᱚᱣᱟ ᱵᱷᱤᱰᱤᱭᱳ ᱨᱮ ᱠᱚᱢᱮᱱᱴ ᱛᱟᱵᱚᱱ ᱯᱮ ᱡᱮ ᱛᱮᱦᱮᱧ ᱚᱠᱚᱭ ᱚᱠᱟ ᱯᱚᱛᱚᱵ ᱯᱮ ᱧᱮᱞ ᱟᱠᱟᱫ ᱛᱮ ᱠᱩᱥᱤ ᱨᱟᱹᱥᱠᱟᱹ ᱯᱮ ᱟᱴᱠᱟᱨ ᱟᱠᱟᱫᱟ, ᱥᱮ ᱪᱮᱫ ᱞᱮᱠᱟ ᱯᱮ ᱟᱹᱭᱠᱟᱹᱣ ᱟᱠᱟᱫᱟ ᱛᱮᱦᱮᱧ ᱵᱟᱥᱩᱫᱮᱵ ᱥᱚᱨᱮᱱᱟᱜ ᱚᱱᱚᱞ ᱯᱚᱛᱚᱵ ᱚᱠᱟ ᱞᱮᱠᱟ ᱟᱯᱮᱭᱟᱜ ᱢᱚᱱᱮᱨᱮ ᱜᱟᱹᱫᱷᱤᱭᱟᱹᱣ ᱠᱟᱱᱟ, ᱢᱤᱫ ᱵᱟᱨ ᱠᱟᱛᱷᱟ ᱯᱮ ᱚᱞ ᱦᱚᱴᱚ ᱠᱟᱜᱼᱟ ᱱᱚᱣᱟ ᱠᱚᱢᱮᱱᱴ ᱛᱟᱞᱟᱛᱮ᱾ ᱢᱟ ᱛᱟᱦᱚᱞᱮ ᱫᱚᱦᱲᱟ ᱛᱮ ᱥᱟᱱᱟᱢ ᱠᱚᱜᱮ ᱡᱚᱦᱟᱨ᱾